ᱤᱧ ᱜᱮ ᱥᱤᱝᱨᱟᱹᱭ ᱥᱚᱨᱮᱱ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾ ᱛᱚᱵᱮ ᱱᱚᱣᱟ ᱵᱷᱤᱰᱤᱭᱳ ᱫᱚ ᱟᱥᱟᱢ ᱫᱤᱥᱚᱢ ᱨᱤᱱ ᱮᱱᱮᱡ ᱥᱮᱨᱮᱧ ᱧᱮᱞ ᱟᱸᱡᱚᱢ ᱨᱩᱥᱤᱠᱟ ᱨᱩᱥᱤᱠᱤᱭᱟᱹ ᱵᱚᱭᱦᱟ ᱢᱤᱥᱤ ᱠᱚ ᱞᱟᱹᱜᱤᱫ ᱛᱮ᱾ ᱟᱹᱰᱤ ᱫᱤᱱ ᱠᱷᱚᱱ ᱜᱮ ᱟᱞᱮᱭᱟᱜ ᱠᱩᱠᱢᱩ ᱛᱟᱦᱮᱸ ᱠᱟᱱᱟ ᱟᱯᱮ ᱫᱤᱥᱚᱢ ᱨᱮ ᱯᱨᱳᱜᱨᱟᱢ ᱠᱚᱨᱟᱣ ᱨᱮᱭᱟᱜ᱾ ᱯᱟᱞᱮᱱ ᱟᱯᱮ ᱦᱚᱸ ᱛᱟᱺᱜᱤ ᱨᱮᱯᱮ ᱛᱟᱦᱮᱸ ᱞᱮᱱᱟ ᱟᱞᱮᱭᱟᱜ ᱯᱨᱳᱜᱨᱟᱢ ᱧᱮᱞ ᱞᱟᱹᱜᱤᱫ᱾ ᱟᱨ ᱚᱱᱟ ᱠᱩᱠᱢᱩ ᱛᱟᱵᱚᱭ ᱥᱟᱹᱨᱤ ᱦᱚᱪᱚ ᱟᱠᱟᱫᱼᱟ ᱥᱟᱨ ᱥᱟᱹᱜᱩᱱ Film Media and Entertainment Private Limited᱾ ᱟᱨ ᱜᱚᱲᱚ ᱥᱚᱯᱚᱦᱚᱫ ᱮ ᱮᱢ ᱟᱠᱟᱫᱼᱟ ᱢᱟᱹᱡᱷᱤ ᱯᱟᱨᱜᱟᱱᱟ ᱡᱩᱵᱚ ᱥᱚᱝᱜᱷᱚ ᱟᱥᱟᱢ᱾ ᱢᱮᱱᱮᱫ ᱫᱚ ᱜᱩᱨᱩᱵᱷᱟᱥᱟ, ᱩᱛᱛᱚᱨ ᱱᱟᱜᱽᱫᱚᱞᱵᱟᱲᱤ, ᱱᱤᱭᱟᱨ ᱞᱚᱣᱴᱤ ᱰᱮᱢ, ᱟᱥᱟᱢ ᱨᱮ 15 ᱢᱟᱨᱪ 2020 ᱦᱤᱞᱳᱜ ᱫᱟ ᱵᱮᱱᱰ ᱨᱟᱡᱽᱫᱷᱟᱱᱤᱭᱟᱜ ᱢᱤᱭᱩᱡᱤᱠ ᱦᱟᱝᱜᱟᱢᱟ ᱨᱮ ᱤᱧ ᱥᱟᱶᱛᱮ ᱵᱤᱴᱤ ᱰᱤᱜᱤᱨ ᱥᱚᱨᱮᱱ ᱟᱨ ᱚᱱᱟ ᱥᱟᱶᱛᱮ ᱥᱚᱨᱱᱚᱢᱚᱭᱤ ᱢᱩᱨᱢᱩ ᱟᱨ ᱢᱤᱭᱩᱡᱤᱥᱤᱭᱟᱱ ᱥᱩᱵᱷᱟᱥ ᱢᱩᱨᱢᱩ ᱮᱢᱟᱱ ᱠᱚ ᱥᱮᱴᱮᱨ ᱞᱮ ᱛᱟᱦᱮᱱ ᱠᱟᱱᱟ᱾ ᱟᱨ ᱚᱱᱟ ᱥᱟᱶᱛᱮ ᱥᱮᱴᱮᱨ ᱠᱚ ᱛᱟᱦᱮᱱ ᱠᱟᱱᱟ ᱮᱠᱴᱟᱨ ᱞᱮᱠᱟᱛᱮ ᱞᱚᱠᱠᱷᱚᱱ ᱥᱚᱨᱮᱱ, ᱨᱟᱡᱩ ᱨᱟᱡᱽ ᱵᱤᱨᱩᱞᱤ ᱟᱨ ᱮᱠᱴᱨᱮᱥ ᱞᱮᱠᱟᱛᱮ ᱥᱚᱱᱤ ᱢᱩᱨᱢᱩ ᱮᱢᱟᱱ ᱥᱮᱴᱮᱨ ᱠᱚ ᱛᱟᱦᱮᱱ ᱠᱟᱱᱟ᱾ ᱢᱟ ᱮᱱᱠᱷᱟᱱ 2020 ᱨᱮᱱᱟᱜ 15 ᱢᱟᱨᱪ ᱧᱤᱫᱟᱹ ᱵᱮᱲᱟ ᱨᱟᱹᱥᱠᱟᱹ ᱛᱮᱵᱚᱱ ᱟᱸᱜᱟᱭ ᱞᱟᱹᱜᱤᱫ ᱛᱮ ᱫᱚᱢᱮᱞ ᱫᱚᱢᱮᱞ ᱥᱮᱴᱮᱨ ᱠᱟᱛᱮ ᱥᱟᱹᱠᱷᱤ ᱥᱚᱵᱷᱟᱭ ᱛᱟᱵᱚᱱ ᱯᱮ᱾ ᱥᱟᱱᱟᱢ ᱠᱚᱴᱷᱮᱱ ᱱᱮᱣᱛᱟ ᱛᱟᱦᱮᱸᱭᱮᱱᱟ᱾ ᱡᱚᱦᱟᱨ᱾